ᱟᱹᱞᱤᱧᱟᱜ ᱵᱷᱤᱰᱤᱭᱳ ᱠᱞᱤᱯ ᱧᱮᱞ ᱠᱟᱛᱮ ᱟᱹᱰᱤ ᱫᱟᱭᱟᱧ ᱟᱹᱭᱠᱟᱹᱣ ᱠᱮᱫᱟ, ᱟᱨ ᱟᱯᱮ ᱦᱚᱸ ᱡᱟᱹᱱᱤᱡ ᱫᱟᱭᱟ ᱯᱮ ᱟᱹᱭᱠᱟᱹᱣ ᱠᱮᱫᱟ, ᱟᱹᱰᱤ ᱫᱩᱠ ᱤᱧ ᱟᱹᱭᱠᱟᱹᱣ ᱠᱮᱫᱟ, ᱡᱟᱦᱟᱸ ᱢᱤᱫᱴᱮᱡ ᱠᱩᱲᱤ ᱜᱤᱫᱽᱨᱟᱹ ᱥᱟᱶᱛᱮ ᱟᱹᱰᱤ ᱜᱟᱞᱟᱛ ᱠᱟᱹᱢᱤ ᱦᱩᱭᱩᱜ ᱠᱟᱱᱟ᱾ ᱟᱨ ᱚᱱᱟ ᱜᱟᱞᱟᱛ ᱫᱚ ᱱᱩᱭ ᱴᱟᱠᱞᱩ ᱵᱚᱦᱚᱜ ᱡᱟᱦᱟᱸᱭ ᱟᱨ ᱱᱟᱣᱟ ᱡᱟᱶᱟᱭ ᱦᱩᱭ ᱠᱚᱜ ᱢᱮᱱᱛᱮ, ᱡᱟᱦᱟᱸᱭ ᱡᱤᱵᱚᱱ ᱥᱟᱛᱷᱤ ᱦᱩᱭ ᱠᱚᱜ, ᱱᱩᱭ ᱜᱮ ᱱᱩᱭ ᱥᱟᱶᱛᱮ ᱜᱟᱞᱟᱛ ᱮ ᱠᱟᱹᱢᱤ ᱠᱮᱫᱟ ᱜᱟᱛᱮ ᱠᱚ᱾ ᱟᱨ ᱱᱩᱭ ᱴᱟᱠᱞᱩ ᱵᱚᱦᱚᱜ ᱡᱟᱶᱟᱭ ᱠᱚᱲᱟ ᱫᱚ ᱯᱩᱨᱟᱹ ᱥᱚᱢᱟᱡᱽ ᱛᱟᱞᱟᱨᱮ ᱥᱮ ᱟᱹᱛᱩ ᱦᱚᱲ ᱛᱟᱞᱟᱨᱮ ᱯᱩᱨᱟᱹ ᱜᱟᱞᱟᱛ ᱮ ᱠᱟᱹᱢᱤ ᱠᱮᱫᱟ᱾ ᱜᱟᱛᱮ ᱠᱚ, ᱱᱩᱭ ᱴᱟᱠᱞᱩ ᱡᱟᱶᱟᱭ ᱫᱚ ᱵᱟᱭ ᱵᱟᱲᱟᱭ ᱠᱟᱱ ᱛᱟᱦᱮᱱᱟ ᱡᱮ, ᱥᱮ ᱵᱟᱭ ᱧᱮᱞ ᱵᱟᱲᱟ ᱟᱠᱟᱫ ᱛᱟᱦᱮᱱᱟ ᱥᱮ ᱟᱵᱚᱣᱟᱜ ᱥᱟᱱᱛᱟᱞ ᱥᱚᱢᱟᱡᱽ ᱨᱮ ᱪᱮᱫ ᱞᱮᱠᱟ ᱨᱤᱛᱤ ᱨᱮᱣᱟᱡᱽ ᱢᱮᱱᱟᱜᱼᱟ, ᱵᱚᱞᱮ ᱚᱱᱟ ᱫᱚ ᱵᱟᱲᱟᱭ ᱠᱟᱱᱟ ᱥᱮ ᱵᱟᱭ ᱵᱟᱲᱟᱭ ᱠᱟᱱ ᱛᱟᱦᱮᱱᱟ ᱱᱩᱭ ᱴᱟᱠᱞᱩ ᱵᱚᱦᱚᱜ ᱡᱟᱶᱟᱭ ᱫᱚ᱾ ᱟᱹᱰᱤ ᱠᱷᱟᱨᱟᱯ ᱤᱧ ᱟᱹᱭᱠᱟᱹᱣ ᱠᱮᱫᱟ ᱤᱧ ᱫᱚ᱾ ᱦᱮᱸ ᱜᱟᱛᱮ ᱠᱚ, ᱟᱨ ᱱᱩᱭ ᱴᱟᱠᱞᱩ ᱵᱚᱦᱚᱜ ᱡᱟᱶᱟᱭ ᱠᱚᱲᱟ ᱫᱚ ᱛᱤᱱᱟᱹᱜ ᱠᱚ ᱰᱟᱲᱚᱢ ᱠᱮᱫᱮᱭᱟ, ᱯᱚᱭᱥᱟ ᱠᱚᱭ ᱠᱮᱫᱮᱭᱟ ᱥᱮ ᱵᱟᱯᱞᱟ ᱨᱟᱹᱯᱩᱫ ᱮᱱᱟ ᱥᱮ ᱵᱟᱝ ᱨᱟᱹᱯᱩᱫ ᱮᱱᱟ, ᱚᱱᱟ ᱵᱟᱨᱮ ᱛᱮᱵᱚᱱ ᱵᱟᱲᱟᱭᱟ᱾ ᱦᱮᱸ ᱜᱟᱛᱮ ᱠᱚ, ᱫᱮᱞᱟ ᱟᱪᱪᱷᱟ, ᱚᱱᱟ ᱵᱟᱨᱮ ᱛᱮᱧ ᱞᱟᱹᱭ ᱟᱵᱚᱱᱟ᱾ ᱯᱷᱟᱨᱥᱴ ᱨᱮᱱᱟᱜ ᱵᱷᱤᱰᱤᱭᱳ ᱠᱞᱤᱯ ᱯᱩᱨᱟᱹ ᱵᱚᱱ ᱧᱮᱞ ᱠᱟᱜ ᱜᱮ᱾ ᱡᱟᱦᱟᱸ ᱫᱚ ᱱᱚᱣᱟ ᱵᱷᱤᱰᱤᱭᱳ ᱥᱩᱨᱩᱜ ᱠᱟᱱᱟ, ᱱᱚᱰᱮ ᱵᱟᱹᱦᱩ ᱠᱩᱲᱤ ᱠᱚ ᱞᱟᱫᱮ ᱠᱟᱫᱮᱭᱟ, ᱩᱞ ᱫᱟᱜ ᱛᱮ ᱱᱚᱜᱼᱚᱭ ᱢᱚᱡᱽ ᱜᱮᱠᱤᱱ ᱪᱷᱤᱴᱠᱟᱹᱣ ᱡᱚᱝᱟᱜ ᱠᱟᱱᱟ, ᱵᱟᱹᱦᱩ ᱠᱩᱲᱤ ᱦᱚᱸᱭ ᱪᱷᱤᱴᱠᱟᱹᱣᱟᱭ ᱠᱟᱱᱟ, ᱡᱟᱢᱟᱭ ᱠᱚᱲᱟ ᱦᱚᱸᱭ ᱪᱷᱤᱴᱠᱟᱹᱣ ᱫᱮᱭᱟ᱾ ᱥᱟᱶᱛᱮ ᱱᱚᱰᱮ ᱢᱤᱫᱴᱮᱱ ᱵᱷᱤᱰᱤᱭᱳ ᱦᱚᱸᱠᱚ ᱨᱮᱠᱚᱨᱰ ᱮᱫᱟ, ᱱᱚᱣᱟ ᱢᱤᱫᱴᱮᱱ ᱢᱳᱵᱟᱭᱤᱞ ᱦᱚᱸ ᱧᱮᱞᱚᱜ ᱠᱟᱱᱟ, ᱱᱚᱰᱮ ᱠᱚ ᱨᱮᱠᱚᱨᱰ ᱮᱫᱟ᱾ ᱥᱟᱶᱛᱮ ᱱᱩᱭ ᱡᱟᱢᱟᱭ ᱠᱚᱲᱟ ᱵᱚᱱ ᱧᱮᱞᱮ ᱠᱟᱱᱟ, ᱛᱟᱨᱮᱱ ᱪᱮᱛᱟᱱ ᱨᱮᱠᱚ ᱜᱚᱜ ᱠᱟᱫᱮᱭᱟ, ᱵᱟᱹᱦᱩ ᱠᱩᱲᱤ ᱦᱚᱸᱠᱚ ᱛᱩᱞ ᱠᱟᱫᱮᱭᱟ, ᱫᱟᱹᱣᱲᱟᱹ ᱪᱮᱛᱟᱱ ᱨᱮ ᱢᱮᱱᱟᱭᱟ᱾ ᱟᱨ ᱵᱟᱹᱦᱩ ᱠᱩᱲᱤ ᱢᱚᱡᱽ ᱜᱮ ᱱᱚᱰᱮ ᱴᱩᱴᱩᱨᱤ ᱯᱚᱴᱚᱢ ᱧᱚᱜ ᱮᱱᱟ, ᱪᱮᱫᱟᱜ ᱡᱮ ᱱᱚᱣᱟ ᱫᱚ ᱥᱟᱹᱜᱟᱹᱭ ᱠᱟᱱᱟ, ᱟᱨ ᱱᱚᱣᱟ ᱥᱟᱹᱜᱟᱹᱭ ᱦᱤᱥᱟᱹᱵ ᱛᱮ ᱡᱟᱦᱟᱸᱭ ᱴᱩᱴᱩᱨᱤᱜ ᱠᱟᱱᱟ, ᱚᱱᱟ ᱫᱚ ᱞᱟᱹᱠᱛᱤ ᱠᱟᱱ ᱜᱮᱭᱟ᱾ ᱤᱥᱠᱮ ᱵᱟᱫ ᱱᱩᱭ ᱡᱟᱢᱟᱭ ᱠᱚᱲᱟ ᱱᱤᱛᱚᱜ ᱵᱚᱱ ᱧᱮᱞᱮ ᱠᱟᱱᱟ, ᱦᱟᱱᱮ ᱥᱤᱸᱫᱩᱨ ᱩᱰᱩᱠ ᱠᱮᱫᱟ, ᱥᱤᱸᱫᱩᱨ ᱩᱰᱩᱠ ᱠᱟᱛᱮ ᱥᱤᱸᱫᱩᱨ ᱨᱮᱱᱟᱜ ᱡᱟᱦᱟᱸ ᱱᱤᱭᱚᱢ ᱛᱟᱦᱮᱱᱟ, ᱛᱷᱚᱲᱟ ᱚᱛ ᱨᱮᱠᱚ ᱪᱩᱨᱩᱡᱟ, ᱡᱟᱦᱟᱸ ᱫᱚ ᱱᱩᱭ ᱦᱚᱸ ᱚᱱᱠᱟ ᱜᱮ ᱪᱩᱨᱩᱡ ᱮᱫᱟ᱾ ᱟᱨ ᱪᱩᱨᱩᱡ ᱠᱟᱛᱮ ᱦᱟᱸᱜ ᱱᱤᱛᱚᱜ ᱮ ᱥᱤᱸᱫᱩᱨᱟᱭ ᱞᱟᱹᱜᱤᱫ᱾ ᱟᱨ ᱱᱚᱰᱮ ᱜᱮᱵᱚᱱ ᱧᱮᱞᱮᱭᱟ ᱦᱟᱸᱜ ᱱᱩᱭ ᱵᱟᱹᱦᱩ ᱠᱩᱲᱤ ᱥᱟᱶ ᱪᱮᱫ ᱞᱮᱠᱟᱭ ᱠᱟᱹᱢᱤᱭᱮᱫᱟ᱾ ᱱᱚᱜᱼᱚᱭ ᱵᱚᱱ ᱧᱮᱞ ᱠᱮᱫᱟ, ᱦᱟᱱᱮ ᱥᱤᱸᱫᱩᱨᱮ ᱥᱩᱨ ᱠᱮᱫᱟ᱾ ᱛᱚ ᱚᱸᱰᱮ ᱵᱚᱱ ᱧᱮᱞᱮ ᱠᱟᱱᱟ ᱠᱤ ᱵᱚᱞᱮ ᱡᱟᱢᱟᱭ ᱠᱚᱲᱟ ᱠᱚ ᱞᱟᱹᱭᱟᱭ ᱠᱟᱱᱟ, "ᱴᱩᱴᱩᱨᱤ ᱚᱴᱟᱜ ᱛᱟᱭ ᱢᱮ, ᱴᱩᱴᱩᱨᱤ ᱚᱴᱟᱜ ᱛᱟᱭ ᱢᱮ᱾" ᱢᱮᱱᱠᱷᱟᱱ ᱴᱩᱴᱩᱨᱤ ᱡᱚᱠᱷᱚᱱ ᱚᱴᱟᱜ ᱮ ᱢᱮᱱᱮᱫ ᱛᱟᱦᱮᱱᱟ, ᱩᱱ ᱡᱚᱠᱷᱚᱱ ᱜᱮ ᱛᱷᱟᱯᱟ ᱠᱮᱫᱮᱭᱟ᱾ ᱟᱨ ᱟᱹᱰᱤ ᱡᱳᱨ ᱛᱮᱭ ᱛᱷᱟᱯᱟ ᱠᱮᱫᱮᱭᱟ᱾ ᱵᱟᱹᱦᱩ ᱠᱩᱲᱤ ᱦᱚᱸ ᱵᱚᱛᱚᱨ ᱮᱱᱟ᱾ ᱥᱤᱸᱫᱩᱨ ᱦᱚᱸ ᱦᱟᱸᱰᱮ ᱵᱚᱱ ᱧᱮᱞ ᱠᱮᱫᱟ ᱜᱤᱰᱤ ᱠᱮᱫᱟᱭ᱾ ᱵᱟᱹᱦᱩ ᱠᱩᱲᱤ ᱚᱴᱟᱜ ᱠᱟᱛᱮ ᱦᱟᱱᱛᱮ ᱱᱟᱛᱮ ᱠᱚᱭᱚᱜ ᱮᱫᱟ᱾ ᱟᱨ ᱵᱟᱹᱦᱩ ᱠᱩᱲᱤ ᱱᱚᱰᱮ ᱵᱚᱱ ᱧᱮᱞᱮ ᱠᱟᱱᱟ, ᱟᱹᱰᱤ ᱡᱳᱨᱮ ᱩᱱᱤ ᱦᱚᱸᱭ ᱠᱚᱭᱚᱜ ᱟᱭ ᱠᱟᱱᱟ, ᱥᱟᱶᱛᱮ ᱩᱱᱤ ᱴᱷᱤᱠ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱠᱮᱫᱟ, ᱵᱷᱤᱰᱤᱭᱳ ᱠᱞᱤᱯ ᱵᱚᱱ ᱵᱩᱡᱽ ᱠᱮᱫᱟ ᱡᱮ ᱱᱩᱭ ᱴᱟᱠᱞᱩ ᱨᱤᱛᱤ ᱨᱮᱣᱟᱡᱽ ᱞᱮᱠᱟ ᱜᱮ ᱢᱚᱡᱽ ᱛᱮᱜᱮ ᱪᱟᱞᱟᱜ ᱠᱟᱱ ᱛᱟᱦᱮᱱᱟ, ᱢᱮᱱᱠᱷᱟᱱ ᱪᱮᱫ ᱦᱩᱭᱱᱟ, ᱢᱩᱪᱟᱹᱫ ᱨᱮ ᱩᱱᱤ ᱴᱟᱠᱞᱩ ᱵᱚᱦᱚᱜ ᱚᱱᱮ ᱵᱟᱹᱦᱩ ᱠᱩᱲᱤ ᱴᱩᱴᱩᱨᱤ ᱵᱟᱭ ᱚᱴᱟᱜ ᱠᱷᱟᱹᱛᱤᱨ ᱛᱮ ᱛᱷᱟᱯᱟ ᱠᱮᱫᱮᱭᱟ᱾ ᱵᱩᱡᱽ ᱫᱟᱲᱮᱭᱟᱜ ᱠᱟᱱᱟ, ᱛᱷᱟᱯᱟ ᱠᱮᱫᱮᱭᱟᱭ ᱟᱨ ᱛᱤᱱᱟᱹᱜ ᱦᱚᱲ ᱥᱟᱢᱟᱝ ᱨᱮ ᱛᱤᱱᱟᱹᱜ ᱚᱯᱚᱢᱟᱱ ᱠᱮᱫᱮᱭᱟ, ᱟᱨ ᱱᱚᱣᱟ ᱵᱚᱱ ᱵᱩᱡᱽ ᱫᱟᱲᱮᱭᱟᱜ ᱠᱟᱱᱟ ᱜᱟᱛᱮ ᱠᱚ᱾ ᱟᱨ ᱱᱩᱭ ᱴᱟᱠᱞᱩ ᱵᱚᱦᱚᱜ ᱥᱟᱶᱛᱮ ᱪᱮᱫ ᱦᱩᱭᱱᱟ, ᱟᱨ ᱱᱚᱰᱮ ᱜᱮ ᱱᱚᱣᱟ ᱥᱤᱸᱫᱽᱨᱟᱹ ᱫᱟᱱ ᱡᱟᱦᱟᱸ ᱵᱟᱯᱞᱟ ᱛᱟᱦᱮᱸ ᱠᱟᱱ, ᱚᱱᱟ ᱱᱚᱰᱮ ᱜᱮ ᱛᱚᱯᱟᱜ ᱮᱱᱟ ᱜᱟᱛᱮ ᱠᱚ᱾ ᱟᱨ ᱩᱱᱠᱩ ᱟᱛᱳ ᱦᱚᱲ ᱠᱚ ᱵᱤᱨᱳᱫ ᱠᱮᱫᱟ, "ᱪᱮᱫᱟᱜ ᱮᱢ ᱛᱷᱟᱯᱟᱭᱮᱭᱟ ᱩᱱᱟᱹᱜ ᱦᱚᱲ ᱥᱟᱢᱟᱝ ᱨᱮ?" ᱟᱨ ᱱᱚᱝᱠᱟ ᱞᱮᱠᱟᱛᱮ ᱚᱱᱟ ᱵᱟᱯᱞᱟ ᱥᱤᱸᱫᱽᱨᱟᱹ ᱫᱟᱱ ᱫᱚ ᱵᱟᱝ ᱦᱩᱭ ᱞᱮᱱᱟ ᱜᱟᱛᱮ ᱠᱚ᱾ ᱟᱨ ᱤᱱᱟᱹ ᱯᱚᱨᱮ ᱫᱚ ᱱᱩᱭ ᱴᱟᱠᱞᱩ ᱵᱚᱦᱚᱜ ᱫᱚ ᱛᱤᱱᱟᱹᱜ ᱠᱚ ᱰᱟᱲᱚᱢ ᱠᱮᱫᱮᱭᱟ ᱦᱟᱸᱜ, ᱚᱱᱟ ᱫᱚ ᱵᱟᱝ ᱵᱩᱡᱽ ᱠᱟᱱᱟ᱾ ᱟᱨ ᱚᱠᱟ ᱟᱛᱳ ᱨᱮ, ᱚᱱᱟ ᱫᱚ ᱵᱟᱹᱧ ᱵᱩᱡᱽ ᱠᱟᱫᱟ ᱦᱟᱸᱜ᱾ ᱟᱨ ᱡᱩᱫᱤᱧ ᱵᱟᱲᱟᱭ ᱠᱷᱟᱱ ᱥᱟᱵᱥᱠᱨᱟᱭᱤᱵ ᱫᱚᱦᱚ ᱠᱟᱛᱟ ᱵᱚᱱ ᱯᱮ ᱟᱨ ᱵᱟᱲᱟᱭ ᱦᱚᱪᱚ ᱯᱮᱭᱟ, ᱟᱨ ᱱᱤᱦᱟᱹᱛ ᱜᱤᱧ ᱞᱟᱹᱭ ᱯᱮᱭᱟ ᱜᱟᱛᱮ ᱠᱚ᱾ ᱴᱷᱤᱠ ᱜᱮᱭᱟ ᱜᱟᱛᱮ ᱠᱚ, ᱪᱮᱫ ᱡᱟᱹᱥᱛᱤᱧ ᱢᱮᱱᱟ, ᱟᱨ ᱱᱩᱭ ᱴᱟᱠᱞᱩ ᱵᱚᱦᱚᱜ ᱥᱟᱶᱛᱮ ᱪᱮᱫ ᱦᱩᱭ ᱡᱟᱹᱨᱩᱲ ᱠᱟᱱᱟ, ᱡᱮᱢᱚᱱ ᱠᱚᱢᱮᱱᱴ ᱛᱮ ᱞᱟᱹᱭ ᱛᱟᱵᱚᱱ ᱯᱮ᱾ ᱟᱨ ᱡᱮᱢᱚᱱ ᱱᱚᱣᱟ ᱠᱚᱢᱮᱱᱴ ᱛᱮ ᱱᱩᱭ ᱴᱟᱠᱞᱩ ᱵᱚᱦᱚᱜ ᱛᱮ ᱥᱮᱴᱮᱨᱚᱜ, ᱟᱨ ᱱᱚᱝᱠᱟ ᱮᱴᱟᱜ ᱚᱠᱚᱭᱴᱟᱜ ᱠᱚᱲᱟ ᱦᱚᱸ ᱡᱮᱢᱚᱱ ᱵᱟᱠᱚ ᱥᱟᱦᱚᱥ, ᱟᱨ ᱱᱚᱝᱠᱟᱱ ᱠᱚᱲᱟ ᱛᱩᱞᱩᱡ ᱚᱠᱚᱭ ᱨᱟᱭᱵᱟᱨ ᱦᱚᱸ ᱵᱟᱠᱚ ᱥᱟᱦᱚᱥ ᱜᱟᱛᱮ ᱠᱚ᱾ ᱡᱩᱫᱤ ᱟᱯᱮ ᱱᱚᱣᱟ ᱯᱮ ᱠᱚᱢᱮᱱᱴ ᱛᱮᱯᱮ ᱞᱟᱹᱭ ᱞᱮᱠᱷᱟᱡ ᱥᱮ ᱱᱚᱣᱟ ᱯᱟᱥᱱᱟᱣ ᱞᱮᱠᱷᱟᱡ, ᱥᱮ ᱠᱩᱲᱤ ᱜᱤᱫᱽᱨᱟᱹ ᱠᱚ ᱢᱚᱡᱽ ᱥᱩᱨᱚᱠᱥᱤᱛ ᱠᱚ ᱛᱟᱦᱮᱱᱟ᱾ ᱟᱨ ᱵᱟᱝᱠᱷᱟᱱ ᱫᱚ ᱱᱚᱝᱠᱟ ᱴᱟᱠᱞᱩ ᱵᱚᱦᱚᱜ ᱵᱚᱠᱟᱪᱳᱫᱟ ᱡᱟᱶᱟᱭ ᱴᱷᱮᱡ ᱠᱚ ᱯᱟᱲᱟᱜᱼᱟ ᱟᱨ ᱱᱚᱨᱚᱠ ᱩᱛᱟᱹᱨᱚᱜᱼᱟ᱾ ᱴᱷᱤᱠ ᱜᱮᱭᱟ, ᱛᱚᱵᱮ ᱪᱮᱫ ᱡᱟᱹᱥᱛᱤᱧ ᱢᱮᱱᱟ, ᱱᱚᱸᱰᱮᱧ ᱢᱩᱪᱟᱹᱫ ᱫᱟ᱾ ᱟᱪᱪᱷᱟ, ᱡᱚᱦᱟᱨ᱾